ᱥᱟᱱᱟᱢ ᱠᱚᱜᱮ ᱥᱟᱹᱜᱩᱱ ᱡᱚᱦᱟᱨ᱾ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ ᱧᱮᱞ ᱫᱟᱲᱮᱭᱟᱜ ᱠᱟᱱᱟ ᱯᱮ᱾ ᱯᱷᱟᱭᱱᱟᱞᱤ ᱛᱮᱦᱮᱧ ᱫᱚ ᱱᱟᱜ ᱱᱚᱰᱮ ᱩᱫᱽᱲᱟᱹ ᱢᱮᱞᱟ ᱱᱟᱜ ᱦᱮᱡ ᱦᱩᱭ ᱠᱟᱱᱟ᱾ ᱟᱨ ᱚᱠᱚᱭ ᱠᱚ ᱟᱹᱰᱤ ᱜᱟᱱ ᱫᱚᱠᱟᱱ ᱱᱚᱰᱮ ᱠᱚ ᱟᱹᱜᱩ ᱵᱟᱲᱟ ᱟᱠᱟᱫ ᱛᱟᱵᱚᱱᱟ᱾ ᱟᱨ ᱥᱟᱱᱛᱟᱲ ᱨᱮᱭᱟᱜ ᱟᱵᱚ ᱡᱩᱫᱤ ᱚᱠᱚᱭ ᱠᱚ ᱱᱟᱜ ᱯᱮ ᱤᱪᱪᱷᱟᱹ ᱠᱚ ᱢᱮᱱᱟᱜ ᱛᱟᱯᱮᱭᱟ ᱥᱟᱱᱛᱟᱲ ᱨᱮᱭᱟᱜ ᱠᱟᱪᱟ ᱠᱚ, ᱠᱟᱪᱟ ᱥᱟᱹᱲᱤ ᱠᱚᱯᱮ ᱫᱚᱨᱠᱟᱨᱟᱜ ᱠᱟᱱ ᱠᱷᱟᱱ, ᱩᱫᱽᱲᱟᱹ ᱢᱮᱞᱟ ᱨᱮ ᱱᱟᱜ ᱠᱤᱱ ᱯᱚᱠᱟ ᱟᱠᱟᱫ ᱛᱟᱵᱚᱱᱟ ᱠᱤᱱ, ᱱᱚᱰᱮ ᱧᱮᱞ ᱫᱟᱲᱮᱭᱟᱜ ᱠᱟᱱᱟ ᱯᱮ᱾ ᱱᱚᱣᱟ ᱩᱯᱟᱹᱞ ᱢᱟᱴᱷ ᱱᱟᱜ ᱠᱤᱱ ᱯᱚᱠᱟ ᱟᱠᱟᱫ ᱠᱤᱱ ᱟᱨ ᱱᱚᱰᱮ ᱩᱱᱠᱤᱱ ᱵᱚᱭᱦᱟ ᱛᱟᱹᱠᱤᱱ ᱠᱤᱱ ᱯᱚᱠᱟ ᱟᱠᱟᱫ᱾ ᱧᱮᱞ ᱫᱟ ᱟᱯᱮ ᱯᱟᱹᱪᱷᱞᱟᱹ ᱥᱮᱫ ᱚᱠᱚᱭ ᱛᱟᱵᱚᱱ ᱯᱮ᱾ ᱱᱚᱣᱟ ᱩᱫᱽᱲᱟᱹ ᱨᱮ ᱱᱟᱜ ᱯᱚᱠᱟ ᱟᱠᱟᱱᱟ ᱟᱨ ᱦᱮᱡ ᱠᱟᱛᱮ ᱯᱮ ᱤᱫᱤ ᱫᱟᱲᱮᱭᱟᱜᱼᱟ ᱯᱮ, ᱱᱟᱣᱟ ᱱᱟᱣᱟ ᱡᱤᱱᱤᱥ ᱠᱟᱪᱟ ᱠᱚᱯᱮ ᱤᱫᱤ ᱫᱟᱲᱮᱭᱟᱜᱼᱟ ᱯᱮ᱾ ᱟᱨ ᱱᱚᱰᱮ ᱯᱮ ᱫᱮᱠᱷᱟᱣ ᱟᱯᱮ ᱠᱟᱹᱱᱟᱹᱧ, ᱧᱮᱞ ᱫᱟᱲᱮᱭᱟᱜᱼᱟ ᱯᱮ᱾ ᱱᱚᱜᱼᱚᱭ ᱯᱷᱟᱭᱱᱟᱞᱤ ᱱᱚᱜᱼᱚ ᱱᱟ ᱫᱚ ᱱᱚᱰᱮ ᱟᱵᱚ ᱱᱚᱜᱼᱚ ᱱᱚᱝᱠᱟ ᱛᱮᱯᱮ ᱦᱤᱡᱩᱜᱼᱟ, ᱱᱚᱣᱟ ᱯᱟᱥᱴᱟ ᱛᱮᱯᱮ ᱦᱤᱡᱩᱜᱼᱟ ᱯᱮ, ᱱᱚᱜᱼᱚ ᱱᱟ ᱥᱟᱭᱤᱰ ᱨᱮ ᱱᱟᱜ ᱱᱚᱣᱟ ᱫᱚ ᱯᱟᱲᱟᱜ ᱠᱟᱱᱟ ᱱᱟᱜ᱾ ᱱᱚᱰᱮ ᱯᱚᱠᱟ ᱟᱠᱟᱫ ᱠᱤᱱ ᱩᱫᱽᱲᱟᱹ ᱠᱤᱱ ᱩᱯᱟᱹᱞ ᱢᱟᱴᱷ ᱫᱚ᱾ ᱱᱚᱰᱮ ᱠᱷᱚᱱ ᱟᱹᱰᱤ ᱵᱮᱥ ᱵᱮᱥ ᱠᱟᱪᱟ ᱠᱚ, ᱠᱟᱪᱟ ᱥᱟᱹᱲᱤ ᱠᱚᱯᱮ ᱧᱟᱢ ᱫᱟᱲᱮᱭᱟᱜ ᱛᱟᱵᱚᱱᱟ᱾ ᱱᱩᱠᱤᱱ ᱵᱚᱭᱦᱟ ᱠᱤᱱ ᱫᱩᱲᱩᱵ ᱟᱠᱟᱱ ᱛᱟᱵᱚᱱᱟ᱾ ᱟᱨ ᱪᱮᱫ ᱞᱮᱠᱟ ᱠᱷᱚᱵᱚᱨ ᱠᱚ ᱞᱟᱹᱭ ᱛᱟᱵᱚᱱ ᱵᱤᱱ ᱠᱟᱹᱴᱤᱡ᱾ ᱟᱨ ᱱᱚᱰᱮ ᱛᱤᱱᱟᱹᱜ ᱫᱤᱱ ᱦᱩᱭᱱᱟ ᱟᱹᱵᱤᱱ ᱱᱚᱰᱮ ᱟᱹᱜᱩ ᱠᱟᱛᱮᱫ? ᱛᱮᱦᱮᱧ ᱠᱷᱚᱱ ᱱᱟᱜ ᱥᱴᱟᱨᱴ ᱟᱠᱟᱫ ᱵᱤᱱ ᱛᱚ? 24 ᱠᱷᱚᱱᱟᱜ 6 ᱛᱟᱹᱨᱤᱠᱷ ᱫᱷᱟᱹᱵᱤᱡ, ᱢᱟᱨᱪ 6 ᱫᱷᱟᱹᱵᱤᱡ᱾ ᱢᱟᱨᱪ 6 ᱫᱷᱟᱹᱨᱤᱡ ᱱᱟᱦᱟᱜ ᱠᱤᱱ ᱱᱚᱰᱮ ᱠᱤᱱ ᱛᱟᱦᱮᱱᱟ ᱠᱤᱱ ᱦᱟᱸᱜ᱾ ᱦᱳᱭ᱾ ᱤᱱᱟᱹ ᱯᱚᱨᱮ ᱚᱠᱟ ᱨᱮ ᱱᱟᱦᱟᱜ ᱵᱤᱱ ᱤᱫᱤᱭᱟ ᱟᱨ? ᱤᱱᱟᱹ ᱯᱚᱨᱮ ᱫᱚ ᱦᱟᱸᱜ ᱚᱠᱟᱨᱮ ᱦᱟᱸᱜ ᱤᱭᱟᱹ ᱫᱮᱵᱽᱥᱩᱨ᱾ ᱫᱮᱵᱽᱥᱩᱨ ᱱᱟᱦᱟᱜ ᱠᱤᱱ ᱤᱫᱤᱭᱟ᱾ ᱟᱨ ᱱᱚᱰᱮ ᱧᱮᱞ ᱦᱟᱫᱟᱲ ᱫᱷᱟᱯᱟᱲ ᱴᱨᱟᱠᱴᱚᱨ ᱫᱚ ᱟᱢᱮᱢ ᱪᱟᱹᱞᱩᱭᱟ᱾ ᱠᱷᱟᱫ ᱠᱷᱟᱫ ᱠᱷᱟᱫ, ᱠᱷᱟᱫ ᱠᱷᱟᱫ ᱠᱷᱟᱫ, ᱠᱷᱟᱫ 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 ᱫᱤᱱᱮᱢ ᱥᱤᱭᱳᱜᱼᱟ᱾ ᱵᱟᱹᱭᱦᱟᱹᱲ ᱵᱟᱹᱫᱽ ᱥᱚᱠᱲᱟ ᱜᱷᱩᱴᱩ ᱵᱟᱝᱮᱢ ᱵᱟᱹᱜᱤᱭᱟ᱾ ᱠᱷᱟᱫ ᱠᱷᱟᱫ ᱠᱷᱟᱫ, ᱠᱷᱟᱫ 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 ᱫᱤᱱᱮᱢ ᱥᱤᱭᱳᱜᱼᱟ᱾